ᱟᱹᱛᱩ ᱨᱮ ᱵᱟᱹᱲᱛᱤ ᱠᱟᱱᱟ ᱦᱮᱨᱳᱭᱤᱱ ᱥᱟᱶᱛᱮ ᱟᱹᱰᱤ ᱞᱮᱠᱟᱱᱟᱜ ᱰᱨᱟᱜᱽᱥ ᱨᱮᱱᱟᱜ ᱵᱮᱯᱟᱨ᱾ ᱵᱟᱨ ᱵᱟᱨ ᱵᱟᱫᱷᱟ ᱮᱢ ᱠᱟᱛᱮ ᱨᱮᱦᱚᱸ ᱵᱟᱝ ᱵᱚᱱᱫᱚ ᱟᱠᱟᱱᱟ ᱱᱚᱣᱟ ᱵᱮᱟᱭᱤᱱᱤ ᱵᱮᱯᱟᱨ᱾ ᱚᱱᱟᱛᱮ ᱟᱹᱛᱩ ᱦᱚᱲ ᱠᱚ ᱯᱩᱞᱤᱥ ᱪᱮᱛᱟᱱ ᱨᱮ ᱱᱚᱣᱟ ᱤᱫᱤ ᱠᱟᱛᱮ ᱵᱷᱚᱨᱚᱥᱟ ᱵᱟᱝ ᱠᱟᱛᱮ ᱦᱮᱨᱳᱭᱤᱱ ᱠᱟᱨᱵᱟᱨ ᱠᱚᱣᱟᱜ ᱚᱲᱟᱜ ᱜᱷᱮᱨᱟᱣ ᱠᱟᱛᱮ ᱵᱤᱨᱳᱫᱷ ᱠᱚ ᱥᱚᱫᱚᱨ ᱠᱮᱫᱟ᱾ ᱢᱩᱨᱥᱤᱫᱟᱵᱟᱫᱽ ᱡᱮᱞᱟ ᱥᱟᱢᱥᱮᱨᱜᱚᱸᱡᱽ ᱛᱷᱟᱱᱟ ᱫᱷᱩᱞᱤᱭᱟᱱ ᱯᱳᱣᱨᱚᱥᱚᱵᱷᱟ ᱨᱮᱭᱟᱜ 8 ᱱᱚᱢᱵᱚᱨ ᱣᱟᱨᱰ ᱨᱮᱱᱟᱜ ᱱᱚᱛᱩᱱ ᱵᱟᱡᱟᱨ ᱮᱞᱟᱠᱟ ᱨᱮ ᱵᱟᱹᱲᱛᱤ ᱟᱠᱟᱱᱟ ᱦᱮᱨᱳᱭᱤᱱ ᱥᱟᱶᱛᱮ ᱟᱹᱰᱤ ᱞᱮᱠᱟᱱ ᱰᱨᱟᱜᱽᱥ ᱨᱮᱱᱟᱜ ᱵᱮᱯᱟᱨ᱾ ᱵᱟᱨ ᱵᱟᱨ ᱵᱟᱫᱷᱟ ᱮᱢ ᱠᱟᱛᱮ ᱨᱮᱦᱚᱸ ᱵᱟᱝ ᱵᱚᱱᱫᱷᱚᱜ ᱠᱟᱱᱟ ᱱᱚᱣᱟ ᱵᱮᱟᱭᱤᱱᱤ ᱠᱟᱨᱵᱟᱨ ᱫᱚ᱾ ᱟᱨ ᱚᱱᱟᱛᱮ ᱟᱹᱛᱩ ᱦᱚᱲ ᱠᱚ ᱨᱟᱹᱜᱤ ᱛᱮ ᱦᱮᱨᱳᱭᱤᱱ ᱠᱟᱨᱵᱟᱨᱤ ᱠᱚᱣᱟᱜ ᱚᱲᱟᱜ ᱜᱷᱮᱨᱟᱣ ᱠᱟᱛᱮ ᱵᱤᱠᱠᱷᱳᱵᱷ ᱠᱚ ᱥᱚᱫᱚᱨ ᱠᱮᱫᱟ ᱛᱮᱦᱮᱧ᱾ ᱱᱚᱣᱟ ᱜᱷᱚᱴᱚᱱ ᱛᱮ ᱦᱩᱞᱟᱹ ᱪᱟᱢᱠᱟᱣ ᱟᱠᱟᱱᱟ ᱚᱱᱟ ᱴᱚᱴᱷᱟ᱾ ᱠᱷᱚᱵᱚᱨ ᱵᱟᱰᱟᱭ ᱠᱟᱛᱮ ᱜᱷᱚᱴᱚᱱ ᱴᱷᱟᱶ ᱨᱮᱠᱚ ᱥᱮᱴᱮᱨ ᱞᱮᱱ ᱛᱟᱦᱮᱱᱟ ᱥᱟᱢᱥᱮᱨᱜᱚᱸᱡᱽ ᱛᱷᱟᱱᱟ ᱨᱮᱱ ᱯᱩᱞᱤᱥ᱾ ᱥᱮᱴᱮᱨ ᱞᱮᱱ ᱛᱟᱦᱮᱱᱮ ᱠᱟᱣᱩᱱᱥᱤᱞᱟᱨ ᱯᱟᱨᱵᱷᱮᱡᱽ ᱟᱞᱚᱢ ᱳᱨᱚᱯᱷᱮ ᱯᱩᱛᱩᱞ ᱦᱚᱸ᱾ ᱛᱷᱟᱹᱱᱤᱛ ᱦᱚᱲ ᱠᱚᱣᱟᱜ ᱟᱯᱷᱚᱫ, ᱱᱚᱛᱩᱱ ᱵᱟᱡᱟᱨ ᱮᱞᱟᱠᱟ ᱨᱮ ᱠᱤᱪᱷᱤ ᱜᱟᱱ ᱜᱷᱟᱨᱚᱸᱡᱽ ᱦᱮᱨᱳᱭᱤᱱ ᱥᱟᱶᱛᱮ ᱟᱹᱰᱤ ᱞᱮᱠᱟᱱ ᱰᱨᱟᱜᱽᱥ ᱨᱮᱱᱟᱜ ᱠᱚ ᱠᱟᱨᱵᱟᱨ ᱮᱫᱟ, ᱡᱟᱦᱟᱸ ᱠᱷᱟᱹᱛᱤᱨ ᱛᱮ ᱚᱱᱟ ᱮᱞᱟᱠᱟ ᱨᱮ ᱚᱥᱟᱱᱛᱤ ᱛᱮᱭᱟᱨᱚᱜ ᱠᱟᱱᱟ, ᱵᱟᱹᱲᱛᱤᱜ ᱠᱟᱱᱟ ᱮᱱᱴᱤ ᱥᱳᱥᱟᱞ ᱮᱠᱴᱤᱵᱷᱤᱴᱤ᱾ ᱟᱹᱰᱤ ᱫᱷᱟᱣ ᱩᱱᱠᱩ ᱦᱩᱸᱥᱤᱭᱟᱨᱤ ᱠᱚ ᱮᱢ ᱟᱠᱟᱫ ᱠᱚᱣᱟ᱾ ᱯᱩᱞᱤᱥ ᱦᱚᱸ ᱱᱚᱣᱟ ᱵᱟᱵᱚᱛ ᱠᱚ ᱵᱟᱰᱟᱭ ᱦᱚᱪᱚ ᱞᱮᱫ ᱠᱚ ᱛᱟᱦᱮᱱᱟ, ᱢᱮᱱᱠᱷᱟᱱ ᱮᱱᱛᱮ ᱨᱮᱦᱚᱸ ᱵᱟᱝ ᱵᱚᱱᱫᱷᱚᱜ ᱠᱟᱱᱟ ᱦᱮᱨᱳᱭᱤᱱ ᱠᱟᱨᱵᱟᱨ ᱫᱚ᱾ ᱟᱨ ᱚᱱᱟ ᱛᱮᱜᱮ ᱛᱮᱦᱮᱧ ᱟᱹᱛᱩ ᱦᱚᱲ ᱠᱚ ᱨᱟᱹᱜᱤ ᱛᱮ ᱦᱮᱨᱳᱭᱤᱱ ᱠᱟᱨᱵᱟᱨᱤ ᱠᱚᱣᱟᱜ ᱚᱲᱟᱜ ᱨᱮ ᱪᱟᱞᱟᱣ ᱠᱟᱛᱮ ᱵᱤᱠᱠᱷᱳᱵᱷ ᱠᱚ ᱥᱚᱫᱚᱨ ᱠᱮᱫᱟ᱾ ᱥᱟᱶᱛᱮ ᱦᱮᱨᱳᱭᱤᱱ ᱠᱟᱨᱵᱟᱨᱤ ᱠᱚ ᱤᱫᱤ ᱠᱟᱛᱮ ᱯᱩᱞᱤᱥᱟᱜ ᱵᱷᱩᱢᱤᱠᱟ ᱤᱫᱤ ᱠᱟᱛᱮ ᱦᱚᱸ ᱟᱹᱲᱤᱥ ᱠᱚ ᱥᱚᱫᱚᱨ ᱟᱠᱟᱫᱟ ᱛᱷᱟᱹᱱᱤᱛ ᱦᱚᱲ ᱠᱚ᱾ ᱟᱹᱰᱤ ᱟᱭᱢᱟ ᱦᱚᱲ ᱠᱩᱠᱞᱤ ᱦᱚᱸᱠᱚ ᱨᱟᱠᱟᱵ ᱟᱠᱟᱫᱟ ᱡᱮ ᱪᱤᱠᱟᱹᱛᱮ ᱯᱩᱞᱤᱥᱟᱜ ᱢᱮᱫ ᱨᱮ ᱫᱷᱩᱲᱤ ᱮᱨ ᱠᱟᱛᱮ ᱫᱷᱩᱞᱤᱭᱟᱱ ᱥᱚᱦᱚᱨ ᱮᱞᱟᱠᱟ ᱨᱮ ᱵᱟᱹᱲᱛᱤᱜ ᱠᱟᱱᱟ ᱦᱮᱨᱳᱭᱤᱱ ᱨᱮᱱᱟᱜ ᱠᱟᱨᱵᱟᱨ᱾ ᱥᱟᱱᱟᱢ ᱦᱚᱲ ᱜᱮ ᱱᱤᱛᱚᱜ ᱚᱱᱟ ᱠᱷᱟᱹᱛᱤᱨ ᱫᱟᱹᱵᱤ ᱠᱚ ᱫᱚᱦᱚ ᱟᱠᱟᱫᱟ ᱡᱮ ᱞᱚᱜᱚᱱ ᱠᱷᱚᱱ ᱞᱚᱜᱚᱱ ᱦᱮᱨᱳᱭᱤᱱ ᱥᱟᱶᱛᱮ ᱰᱨᱟᱜᱽᱥ ᱠᱟᱨᱵᱟᱨ ᱵᱚᱱᱫ ᱞᱟᱹᱜᱤᱫ ᱛᱮ ᱠᱚᱰᱨᱟ ᱵᱚᱱᱫᱮᱡ ᱠᱚ ᱦᱟᱛᱟᱣ ᱢᱟ ᱯᱩᱞᱤᱥ ᱯᱟᱦᱴᱟ ᱠᱷᱚᱱ᱾ ᱢᱩᱨᱥᱤᱫᱟᱵᱟᱫᱽ ᱠᱷᱚᱱ ᱜᱳᱯᱟᱞ ᱴᱷᱟᱠᱩᱨᱟᱜ ᱨᱤᱯᱳᱨᱴ, ᱴᱨᱟᱭᱤᱵᱽ ᱴᱤᱵᱷᱤ᱾